ᱥᱟᱱᱟᱢ ᱠᱚ ᱵᱚᱭᱦᱟ ᱠᱚ ᱡᱚᱦᱟᱨ ᱜᱮ᱾ ᱛᱮᱦᱮᱧ ᱥᱮᱴᱮᱨ ᱠᱟᱱᱟ ᱡᱚᱠᱟ ᱥᱴᱮᱡᱽ, ᱡᱟᱦᱟᱸ ᱠᱤ ᱵᱩᱰᱷᱤ ᱠᱩᱢᱟᱨᱤ ᱠᱷᱚᱱ ᱵᱟᱝᱨᱤᱯᱚᱥᱤ, ᱵᱟᱝᱨᱤᱯᱚᱥᱤ ᱠᱷᱚᱱ ᱱᱚᱰᱮ ᱥᱮᱴᱮᱨ ᱠᱟᱱᱟ ᱡᱚᱠᱟ᱾ ᱚᱱᱟ ᱡᱚᱠᱟ ᱨᱮ ᱢᱤᱫᱴᱮᱱ ᱡᱟᱛᱨᱟ ᱦᱩᱭᱩᱜ ᱠᱟᱱᱟ ᱱᱚᱰᱮ, ᱠᱚᱢᱯᱤᱴᱤᱥᱚᱱ ᱡᱟᱛᱨᱟ ᱦᱩᱭᱩᱜ ᱠᱟᱱᱟ᱾ ᱟᱨ ᱱᱚᱰᱮ ᱯᱮ ᱧᱮᱞᱮᱫᱼᱟ, ᱱᱚᱜᱼᱚ ᱱᱟ ᱧᱮᱞᱚᱜ ᱠᱟᱱᱟ ᱪᱮᱫ ᱞᱮᱠᱟ ᱢᱤᱫᱴᱮᱱ ᱪᱷᱟᱢᱰᱟ ᱠᱚ ᱫᱟᱞᱚᱵ ᱠᱟᱜ, ᱢᱤᱫᱴᱮᱱ ᱱᱩᱱᱟᱹᱜ ᱜᱨᱮᱴ ᱦᱩᱭᱩᱜ ᱠᱟᱱᱟ ᱱᱚᱰᱮ, ᱢᱤᱫᱴᱟᱝ ᱫᱚᱢᱫᱟᱨ ᱡᱟᱛᱨᱟ ᱦᱩᱭᱩᱜ ᱠᱟᱱᱟ᱾ ᱦᱚᱲ ᱦᱚᱸ ᱯᱚᱡᱤᱥᱚᱱ ᱧᱮᱞ ᱦᱩᱭᱩᱜᱼᱟ ᱪᱮᱫ ᱞᱮᱠᱟ ᱠᱚ ᱦᱚᱲ ᱠᱟᱱᱟ, ᱚᱱᱟ ᱫᱮᱠᱷᱟᱣ ᱯᱮ ᱛᱟᱵᱚᱱ ᱚᱱᱟ ᱫᱷᱟᱨᱮ ᱛᱮ᱾ ᱟᱨ ᱱᱚᱣᱟ ᱥᱴᱮᱡᱽ ᱨᱮ ᱢᱤᱫᱴᱟᱝ ᱡᱟᱛᱨᱟ ᱦᱩᱭᱱᱟ, ᱡᱟᱦᱟᱸ ᱠᱤ ᱡᱟᱹᱛᱤ ᱫᱷᱚᱨᱚᱢ ᱟᱫᱚᱜ ᱠᱟᱱ, ᱢᱟᱨᱟᱝ ᱵᱩᱨᱩᱭ ᱨᱟᱨᱟᱜ ᱠᱟᱱ, ᱯᱟᱴᱷᱟᱱ ᱥᱴᱮᱡᱽ ᱡᱟᱦᱟᱸᱭ ᱠᱚᱨᱟᱣ ᱠᱟᱜ, ᱯᱟᱴᱷᱟᱱ ᱨᱩᱞ ᱡᱟᱦᱟᱸᱭ ᱠᱚᱨᱟᱣ ᱠᱟᱜ, ᱩᱱᱤ ᱜᱚᱢᱠᱮ ᱱᱤᱛᱤᱧ ᱦᱚᱦᱚᱭᱟ ᱟᱨ ᱩᱱᱤ ᱥᱟᱞᱟᱜ ᱤᱧ ᱧᱮᱯᱮᱞ ᱦᱚᱪᱚ ᱯᱮᱭᱟ᱾ ᱛᱤᱥ ᱠᱷᱚᱱᱟᱜ ᱱᱚᱣᱟ ᱡᱟᱛᱨᱟᱭᱟ, ᱛᱤᱱᱟᱹᱜ ᱫᱚᱢᱫᱟᱨ ᱟᱨ ᱚᱠᱟ ᱠᱚᱨᱮ ᱥᱴᱮᱡᱽ ᱟᱠᱟᱫ ᱱᱚᱣᱟ ᱠᱚ, ᱚᱱᱟᱛᱤᱧ ᱥᱩᱛᱩᱜ ᱫᱟᱨᱟᱢ ᱢᱮᱭᱟ᱾ ᱩᱱᱤ ᱡᱤᱵᱤᱱ᱾ ᱟᱪᱪᱷᱟ, ᱥᱩᱥᱤᱞ ᱵᱟᱹᱵᱩ᱾ ᱡᱚᱦᱟᱨ ᱜᱮ᱾ ᱡᱚᱦᱟᱨ ᱜᱮ᱾ ᱱᱩᱭ ᱦᱩᱭᱱᱟ ᱥᱩᱥᱤᱞ ᱵᱟᱹᱵᱩ, ᱡᱟᱦᱟᱸ ᱠᱤ ᱯᱟᱴᱷᱟᱱ ᱮ ᱨᱩᱞ ᱠᱟᱱ, ᱡᱟᱹᱛᱤ ᱫᱷᱚᱨᱚᱢ ᱟᱫᱚᱜ ᱠᱟᱱ, ᱢᱟᱨᱟᱝ ᱵᱩᱨᱩ ᱨᱟᱨᱟᱜ ᱠᱟᱱ ᱯᱚᱛᱚᱵ ᱨᱮ᱾ ᱛᱚ ᱟᱹᱵᱤᱱ ᱞᱟᱹᱭ ᱵᱤᱱ, ᱟᱹᱵᱤᱱᱟᱜ ᱢᱟᱲᱟᱝ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱥᱩᱥᱤᱞ ᱦᱮᱢᱵᱨᱚᱢ ᱟᱨ ᱟᱹᱛᱩ ᱛᱟᱞᱮ ᱫᱚ ᱱᱟᱦᱟᱜ ᱥᱚᱱᱯᱩᱨᱤᱭᱟᱹ, ᱢᱮᱱᱫᱚ 12 ᱢᱟᱭᱤᱞ ᱪᱤᱛᱨᱚᱲᱟ ᱞᱟᱭᱤᱱ ᱨᱮᱱ ᱠᱚᱲᱟ ᱠᱟᱱᱟᱞᱤᱧ᱾ ᱛᱚ ᱟᱹᱞᱤᱧᱟᱜ ᱱᱚᱣᱟ ᱡᱟᱛᱨᱟ ᱞᱟᱭᱤᱱ ᱫᱚ ᱢᱟᱲᱟᱝ ᱠᱷᱚᱱ ᱦᱚᱸᱞᱤᱧ ᱠᱟᱹᱢᱤ ᱵᱟᱲᱟ ᱟᱠᱟᱫ ᱜᱮᱭᱟ᱾ ᱛᱚ ᱚᱱᱠᱟ ᱫᱚ ᱱᱤᱛᱚᱜ ᱫᱚ ᱦᱟᱸᱜ ᱯᱮᱭᱟ ᱯᱩᱱᱭᱟᱹ ᱯᱮᱱᱰᱮᱞ ᱦᱟᱸᱜ ᱱᱩᱠᱩ ᱨᱟᱹᱥᱤ ᱱᱚᱜᱚᱨ ᱨᱩᱥᱤᱠᱟ ᱢᱚᱦᱚᱞ ᱟᱹᱱᱩᱣᱟ ᱥᱟᱢᱤᱞ ᱵᱷᱟᱞᱩᱠᱪᱩᱣᱟᱹ ᱴᱤᱢ ᱛᱮᱞᱤᱧ ᱠᱟᱹᱢᱤ ᱠᱟᱱᱟ᱾ ᱛᱚ ᱵᱟᱨᱭᱟ ᱯᱮᱭᱟ ᱯᱮᱱᱰᱮᱞ ᱞᱤᱧ ᱠᱚᱨᱟᱣ ᱟᱠᱟᱫ᱾ ᱛᱚ ᱱᱚᱜᱼᱚ ᱱᱚᱝᱠᱟ ᱫᱚᱨᱥᱚᱠ ᱠᱚ ᱟᱯᱮ ᱠᱚᱯᱮ ᱧᱮᱞ ᱵᱟᱲᱟᱭ ᱠᱮᱜᱼᱟ ᱟᱨ ᱠᱩᱥᱤᱭᱟᱠᱟᱫ ᱛᱤᱧᱟ ᱯᱮ, ᱟᱨ ᱚᱱᱟᱛᱮ ᱛᱮᱦᱮᱧ ᱤᱧ ᱴᱷᱮᱱ ᱯᱮ ᱦᱮᱡ ᱟᱠᱟᱱᱟ, ᱤᱱᱟᱹᱜᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱪᱪᱷᱟ, ᱥᱩᱥᱤᱞ ᱵᱟᱹᱵᱩ, ᱱᱤᱱᱟᱹᱜ ᱞᱤᱧ ᱠᱷᱚᱡᱚᱜᱼᱟ, ᱛᱮᱦᱮᱧᱟᱜ ᱡᱚᱠᱟ ᱥᱴᱮᱡᱽ ᱨᱮ ᱡᱟᱦᱟᱸ ᱯᱨᱟᱭᱤᱡᱽ ᱥᱤᱨᱯᱟᱹ ᱢᱤᱫᱴᱮᱱ ᱵᱤᱱ ᱧᱟᱢ ᱠᱮᱜᱼᱟ, ᱚᱱᱟ ᱠᱷᱟᱹᱛᱤᱨ ᱛᱤᱱᱟᱹᱜ ᱠᱩᱥᱤ ᱢᱮᱱᱟᱜ ᱵᱤᱱᱟ? ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱚᱱᱠᱟ ᱢᱟ ᱢᱤᱫᱴᱮᱱ ᱴᱤᱢ ᱨᱮ ᱟᱞᱮ 12-13 ᱡᱚᱱ ᱟᱨᱴᱤᱥᱴ ᱞᱮ ᱠᱟᱹᱢᱤ ᱠᱟᱱ ᱜᱮᱭᱟ, ᱮᱱᱠᱷᱟᱱ ᱩᱱᱠᱩ ᱵᱷᱤᱛᱤᱨ ᱠᱷᱚᱱ ᱟᱹᱞᱤᱧ ᱠᱚ ᱥᱤᱞᱮᱠᱥᱚᱱ ᱠᱮᱫ ᱞᱤᱧᱟ ᱟᱨ ᱥᱤᱨᱯᱟᱹ ᱠᱚ ᱮᱢᱟᱫ ᱞᱤᱧᱟ ᱯᱮᱱᱰᱮᱞ ᱨᱮ, ᱡᱮᱦᱮᱛᱩ ᱚᱰᱤᱭᱮᱱᱥ ᱠᱚ ᱠᱩᱥᱤᱭᱟᱜ ᱛᱟᱹᱞᱤᱧᱟ᱾ ᱟᱨ ᱛᱟᱭᱚᱢ ᱡᱟᱛᱨᱟ ᱪᱟᱵᱟ ᱠᱟᱛᱮ ᱠᱚ ᱦᱚᱦᱚ ᱠᱮᱜᱼᱟ ᱡᱮ ᱡᱟᱦᱟᱸᱭ ᱠᱚᱲᱟ ᱯᱟᱴᱷᱟᱱ ᱠᱤᱱ ᱠᱚᱨᱟᱣᱮᱫ ᱛᱟᱦᱮᱸᱫ, ᱩᱱᱠᱤᱱ ᱥᱴᱮᱡᱽ ᱛᱮᱠᱤᱱ ᱫᱮᱡᱚᱜ ᱢᱟ ᱟᱨ ᱥᱤᱨᱯᱟᱹ ᱞᱮ ᱮᱢᱟ ᱠᱤᱱᱟ᱾ ᱛᱚ ᱟᱹᱰᱤ ᱟᱹᱰᱤ ᱠᱩᱥᱤ ᱞᱤᱧ ᱵᱩᱡᱷᱟᱹᱣ ᱟᱠᱟᱫᱼᱟ᱾ ᱡᱟᱦᱟᱸ ᱚᱰᱤᱭᱮᱱᱥ ᱠᱚ ᱟᱹᱞᱤᱧᱟᱜ ᱮᱠᱴᱤᱝ ᱠᱚ ᱠᱩᱥᱤᱭᱟᱠᱟᱫ, ᱚᱱᱟᱜᱮ ᱚᱰᱤᱭᱮᱱᱥ ᱟᱹᱰᱤ ᱟᱹᱰᱤ ᱥᱟᱨᱦᱟᱣ ᱞᱤᱧ ᱪᱟᱞ ᱟᱠᱚ ᱠᱟᱱᱟ᱾ ᱟᱨ ᱢᱤᱫᱴᱮᱱ ᱠᱟᱛᱷᱟ, ᱡᱮ ᱟᱹᱵᱤᱱ ᱡᱮᱦᱮᱛᱩ ᱯᱟᱴᱷᱟᱱ ᱵᱤᱱ ᱨᱩᱞ ᱟᱠᱟᱫ, ᱦᱚᱲ ᱠᱚ ᱠᱚᱱᱯᱷᱤᱭᱩᱡᱽ ᱞᱮᱱᱟ ᱥᱮ ᱵᱟᱝ ᱯᱟᱴᱷᱟᱱ ᱨᱩᱞ ᱧᱮᱞᱛᱮ? ᱠᱚᱱᱯᱷᱤᱭᱩᱡᱽ ᱞᱮᱱ ᱜᱮᱭᱟ ᱠᱚ᱾ ᱚᱱᱟ ᱢᱮᱞᱟᱝᱠᱤ ᱨᱮᱠᱚ ᱠᱩᱞᱤ ᱠᱮᱫ ᱞᱤᱧ ᱜᱮᱭᱟ ᱡᱮ ᱟᱹᱵᱤᱱ ᱫᱚ ᱨᱤᱭᱮᱞ ᱯᱟᱴᱷᱟᱱ ᱠᱟᱱᱟ ᱵᱤᱱ ᱥᱮ ᱟᱵᱚ ᱦᱚᱲ ᱦᱚᱯᱚᱱ ᱠᱟᱱᱟ, ᱥᱟᱱᱛᱟᱲ ᱠᱟᱱᱟ ᱵᱤᱱ ᱥᱮ ᱪᱮᱫ ᱞᱮᱠᱟ? ᱟᱪᱪᱷᱟ, ᱱᱩᱠᱤᱱ ᱠᱤᱱ ᱢᱮᱱᱮᱜᱼᱟ, ᱟᱪᱪᱷᱟ ᱵᱟᱹᱵᱩ, ᱥᱟᱹᱨᱤ ᱜᱮ ᱟᱹᱵᱤᱱ ᱱᱚᱰᱮ ᱯᱟᱴᱷᱟᱱ ᱞᱮᱠᱟ ᱵᱤᱱ, ᱥᱟᱹᱨᱤ ᱯᱟᱴᱷᱟᱱ ᱠᱟᱱᱟ ᱥᱮ ᱵᱤᱱ ᱥᱟᱱᱛᱟᱲ ᱠᱟᱱᱟ ᱵᱤᱱ, ᱱᱚᱣᱟ ᱠᱟᱹᱴᱤᱡ ᱞᱟᱹᱭ ᱧᱚᱜ ᱵᱤᱱ᱾ ᱵᱟᱝᱟ, ᱟᱹᱞᱤᱧ ᱫᱚ ᱥᱟᱱᱛᱟᱲ ᱜᱮ ᱦᱮᱢᱵᱨᱚᱢ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱫᱚ ᱚᱸᱰᱮ ᱠᱚ ᱠᱩᱞᱤ ᱠᱮᱫ ᱞᱤᱧᱟ, "ᱯᱟᱹᱨᱤᱥ ᱞᱟᱹᱭ ᱛᱟᱵᱤᱱ᱾" ᱟᱫᱚ ᱢᱮᱛᱟ ᱠᱚ ᱠᱟᱱᱟ, "ᱵᱟᱝᱟ, ᱟᱹᱞᱤᱧ ᱫᱚ ᱥᱟᱱᱛᱟᱲ ᱦᱚᱯᱚᱱ ᱠᱟᱱ ᱜᱮᱭᱟᱞᱤᱧ ᱟᱨ ᱯᱟᱹᱨᱤᱥ ᱛᱟᱹᱞᱤᱧ ᱫᱚ ᱦᱮᱢᱵᱨᱚᱢ᱾" ᱟᱫᱚ ᱟᱨᱦᱚᱸ ᱟᱹᱰᱤ ᱠᱩᱥᱤ ᱠᱚ ᱵᱩᱡᱷᱟᱹᱣ ᱠᱮᱭᱟ, ᱟᱹᱰᱤ ᱨᱟᱹᱥᱠᱟᱹ ᱠᱚ ᱵᱩᱡᱷᱟᱹᱣ ᱠᱮᱭᱟ ᱱᱚᱣᱟ ᱠᱚᱢᱤᱴᱤ ᱨᱮᱱ ᱟᱨ ᱚᱰᱤᱭᱮᱱᱥ ᱠᱚ ᱱᱚᱰᱮ ᱡᱟᱦᱟᱸ ᱵᱚᱱ ᱦᱮᱡ ᱟᱠᱟᱱᱟ, ᱱᱚᱰᱮ ᱫᱚᱵᱚᱱ ᱦᱮᱡ ᱟᱠᱟᱱᱟ ᱡᱚᱠᱟ ᱨᱮ ᱦᱟᱸᱜ, ᱜᱩᱴᱤ ᱰᱩᱵᱟᱹ ᱥᱩᱨ ᱨᱟᱭᱨᱚᱝᱯᱩᱨ᱾ ᱱᱚᱰᱮ ᱯᱨᱳᱜᱨᱟᱢ ᱨᱮ ᱟᱹᱰᱤ ᱡᱳᱨ ᱚᱰᱤᱭᱮᱱᱥ ᱟᱹᱰᱤ ᱠᱚ ᱥᱟᱯᱳᱨᱴ ᱟᱠᱟᱫ ᱞᱤᱧᱟ, ᱚᱱᱟᱜᱮ ᱚᱰᱤᱭᱮᱱᱥ ᱟᱹᱰᱤ ᱟᱹᱰᱤ ᱥᱟᱨᱦᱟᱣ ᱞᱤᱧ ᱪᱟᱞ ᱟᱠᱚ ᱠᱟᱱᱟ᱾ ᱟᱨ ᱱᱚᱜᱼᱚᱭ ᱯᱟᱴᱷᱟᱱ ᱨᱳᱞ, ᱟᱹᱵᱤᱱ ᱤᱫᱤ ᱠᱟᱛᱮ ᱡᱮ ᱯᱟᱴᱷᱟᱱ ᱵᱤᱱ ᱨᱳᱞᱟ, ᱟᱹᱵᱤᱱ ᱪᱮᱫ ᱞᱮᱠᱟ ᱵᱤᱱ ᱯᱷᱤᱞ ᱮᱜᱼᱟ, ᱯᱟᱴᱷᱟᱱ ᱞᱮᱠᱟ ᱥᱮ ᱥᱟᱱᱛᱟᱲ ᱞᱮᱠᱟ ᱜᱮ? ᱟᱫᱚ ᱮᱠᱴᱤᱝ ᱵᱷᱤᱛᱤᱨ ᱨᱮ ᱵᱚᱞᱚ ᱦᱩᱭᱩᱜᱼᱟ, ᱢᱟᱱᱮ ᱫᱚ ᱡᱟᱦᱟᱸ ᱠᱮᱨᱮᱠᱴᱟᱨ ᱦᱟᱛᱟᱣ ᱠᱟᱱᱟ, ᱟᱫᱚ ᱚᱱᱟ ᱞᱮᱠᱟ ᱜᱮ ᱵᱷᱟᱹᱵᱤ ᱞᱮᱱᱟ ᱚᱱᱟ ᱠᱮᱨᱮᱠᱴᱟᱨ ᱫᱚᱢ ᱠᱚᱨᱟᱣ ᱫᱟᱲᱮᱭᱟᱜᱼᱟ᱾ ᱟᱨ ᱡᱩᱫᱤ ᱯᱟᱴᱷᱟᱱ ᱨᱳᱞ ᱤᱧ ᱧᱟᱢ ᱟᱠᱟᱫ, ᱡᱩᱫᱤ ᱯᱟᱴᱷᱟᱱ ᱞᱮᱠᱟ ᱜᱮ ᱵᱟᱹᱧ ᱩᱭᱦᱟᱹᱨ ᱪᱤᱱᱛᱟᱹᱭᱟ, ᱯᱟᱴᱷᱟᱱ ᱞᱮᱠᱟ ᱜᱮ ᱵᱟᱹᱧ ᱵᱷᱟᱵᱽᱱᱟᱭᱟ, ᱮᱱᱠᱷᱟᱱ ᱯᱟᱴᱷᱟᱱ ᱞᱮᱠᱟ ᱫᱚ ᱵᱟᱹᱧ ᱠᱚᱨᱟᱣ ᱫᱟᱲᱮᱭᱟᱜᱼᱟ᱾ ᱟᱨ ᱥᱟᱱᱛᱟᱲ ᱞᱮᱠᱟ ᱡᱩᱫᱤᱧ ᱩᱭᱦᱟᱹᱨ ᱪᱤᱱᱛᱟᱹᱭᱟ, ᱮᱱᱠᱷᱟᱱ ᱚᱱᱟ ᱫᱚ ᱵᱟᱭ ᱜᱟᱱᱚᱜᱼᱟ ᱚᱱᱠᱟ ᱫᱚ᱾ ᱚᱱᱟᱛᱮ ᱚᱱᱟ ᱠᱮᱨᱮᱠᱴᱟᱨ ᱵᱷᱤᱛᱤᱨ ᱨᱮᱜᱮ ᱯᱩᱨᱟᱹ ᱵᱚᱞᱚ ᱦᱩᱭᱩᱜ ᱠᱟᱱᱟ ᱟᱨ ᱠᱮᱨᱮᱠᱴᱟᱨ ᱞᱮᱠᱟ ᱜᱮ ᱠᱚᱨᱟᱣ ᱦᱩᱭᱩᱜ ᱠᱟᱱᱟ᱾ ᱴᱷᱤᱠ, ᱟᱹᱰᱤ ᱟᱹᱰᱤ ᱥᱟᱨᱦᱟᱣ ᱥᱩᱥᱤᱞ ᱵᱟᱹᱵᱩ, ᱟᱹᱰᱤ ᱟᱹᱰᱤ ᱥᱟᱨᱦᱟᱣ᱾